ᱦᱮᱞᱳ, ᱦᱟᱭ ᱜᱟᱛᱮ ᱠᱚ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱤᱧ ᱜᱮ ᱦᱤᱥᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱛᱮᱦᱮᱧ ᱟᱵᱚ ᱦᱮᱡ ᱟᱠᱟᱱᱟ ᱜᱩᱨᱩᱵᱟᱨ ᱦᱟᱴ ᱫᱟᱬᱟᱱ ᱱᱟᱦᱟᱜ ᱛᱟᱵᱚ, ᱴᱷᱤᱠ ᱜᱮᱭᱟ? ᱟᱨ ᱛᱮᱦᱮᱧ ᱦᱟᱴ ᱠᱚᱨᱮ ᱪᱮᱫ ᱱᱟᱦᱟᱜ ᱠᱚ ᱚᱰᱚᱠ ᱟᱠᱟᱫ, ᱪᱮᱫ ᱠᱚᱠᱚ ᱚᱰᱚᱠ ᱟᱠᱟᱫ, ᱱᱤᱛᱚᱜ ᱱᱟᱦᱟᱜ ᱵᱚ ᱵᱚᱞᱚᱱ ᱠᱟᱱᱟ ᱮᱛᱚᱦᱚᱵ ᱠᱷᱚᱱ ᱟᱨ ᱧᱮᱞ ᱤᱫᱤᱭᱟ ᱱᱟᱦᱟᱜ ᱵᱚ᱾ ᱟᱨ ᱦᱚᱸ ᱜᱟᱛᱮ ᱠᱚ, ᱱᱚᱛᱮ ᱱᱟᱦᱟᱜ ᱢᱤᱫᱴᱟᱝ ᱟᱹᱰᱤ ᱪᱮᱦᱨᱟ ᱫᱚᱠᱟᱱ ᱠᱚ ᱵᱟᱹᱭᱥᱟᱹᱣ ᱟᱠᱟᱫ, ᱡᱟᱦᱟᱸ ᱪᱮ ᱧᱮᱞ ᱡᱚᱝ ᱦᱚᱸ ᱪᱮᱦᱨᱟ, ᱟᱨ ᱡᱟᱦᱟᱸᱭ ᱠᱚ ᱱᱟᱦᱟᱜ ᱵᱚ ᱤᱭᱩᱡᱽ ᱠᱷᱟᱱ ᱩᱱᱠᱩ ᱦᱚᱸ ᱟᱹᱰᱤ ᱱᱟᱯᱟᱭ ᱯᱮ ᱵᱩᱡᱷᱟᱹᱣᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱱᱚᱝᱠᱟ ᱱᱟᱦᱟᱜ ᱡᱚᱲᱟᱣ ᱛᱟᱦᱮᱸ ᱠᱚᱜ ᱯᱮ ᱛᱟᱵᱚ᱾ ᱛᱚ ᱴᱷᱤᱠ ᱜᱮᱭᱟ, ᱟᱹᱰᱤ ᱤᱱᱴᱟᱨᱮᱥᱴᱤᱝ ᱛᱮᱦᱮᱧ ᱛᱟᱵᱚᱧ ᱟᱹᱜᱩ ᱟᱯᱮ ᱠᱟᱱᱟ ᱢᱤᱫᱴᱟᱝ ᱱᱚᱰᱮ ᱱᱟᱦᱟᱜ ᱟᱹᱰᱤ ᱡᱚᱵᱚᱨᱡᱚᱥᱛ ᱢᱤᱫᱴᱟᱝ ᱦᱟᱥᱟ ᱠᱚ ᱟᱹᱜᱩ ᱟᱠᱟᱫ, ᱡᱟᱦᱟᱸ ᱪᱮ ᱯᱚᱛᱟᱣ ᱦᱟᱥᱟ ᱠᱚ ᱟᱹᱜᱩ ᱟᱠᱟᱫ, ᱵᱷᱤᱛ ᱯᱚᱛᱟᱣ ᱦᱟᱥᱟ, ᱟᱨ ᱚᱱᱟ ᱜᱮᱵᱚᱱ ᱧᱮᱞᱟ᱾ ᱟᱨ ᱢᱤᱫᱴᱤᱡ ᱠᱚᱲᱟ ᱦᱟᱸᱜ ᱮ ᱚᱰᱚᱠ ᱟᱠᱟᱫ ᱛᱟᱵᱚ, ᱛᱮᱦᱮᱧ ᱦᱟᱸᱜ ᱯᱩᱭᱞᱩᱧ ᱧᱮᱞᱮᱜᱼᱟ᱾ ᱛᱚ 12 ᱵᱚᱨᱚᱱ ᱦᱟᱥᱟᱭ ᱟᱹᱜᱩ ᱟᱠᱟᱫᱼᱟ᱾ ᱛᱚ ᱴᱷᱤᱠ ᱜᱮᱭᱟ, ᱫᱮᱞᱟ ᱚᱱᱟ ᱜᱮᱵᱚᱱ ᱧᱮᱞ ᱧᱚᱜᱟ ᱪᱮᱫ ᱞᱮᱠᱟᱱ ᱦᱟᱥᱟ ᱠᱚ ᱟᱹᱜᱩ ᱟᱠᱟᱫᱼᱟ ᱟᱨ ᱚᱠᱟ ᱠᱷᱚᱱᱮ ᱟᱹᱜᱩ ᱟᱠᱟᱫᱼᱟ ᱟᱨ ᱪᱤᱞᱤ ᱧᱩᱛᱩᱢᱮᱭᱟ, ᱚᱠᱟᱨᱮ ᱚᱲᱟᱜ ᱛᱟᱠᱚ᱾ ᱛᱚ ᱚᱸᱰᱮ ᱜᱮᱵᱚ ᱥᱮᱱᱚᱜ ᱠᱟᱱᱟ, ᱫᱮᱞᱟ, ᱟᱨ ᱦᱟᱴ ᱥᱮᱱ ᱵᱚᱱ ᱧᱮᱞᱮᱜᱼᱟ ᱱᱟᱦᱟᱜ ᱪᱮᱫ ᱠᱚᱠᱚ ᱟᱹᱜᱩ ᱟᱠᱟᱫᱼᱟ᱾ ᱛᱚ ᱴᱷᱤᱠ ᱜᱮᱭᱟ, ᱫᱮᱞᱟ ᱚᱱᱟ ᱦᱟᱴ ᱵᱷᱤᱛᱤᱨ ᱱᱟᱦᱟᱜ ᱵᱚ ᱵᱚᱞᱚᱱ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ, let's go. ᱯᱚᱛᱟᱣ ᱫᱚ ᱯᱩᱸᱰ ᱦᱟᱥᱟ ᱠᱟᱱᱟ᱾ ᱦᱮᱸᱫᱮ ᱦᱟᱥᱟ ᱠᱟᱱᱟ ᱛᱟᱵᱚᱱ, ᱟᱨ ᱱᱚᱣᱟ ᱫᱚ ᱴᱩᱥᱩ ᱦᱟᱥᱟ ᱠᱟᱱᱟ᱾ ᱟᱨ ᱱᱚᱣᱟ ᱫᱚ ᱢᱟᱹᱴᱤ ᱥᱩᱨ ᱦᱟᱥᱟ ᱠᱟᱱᱟ ᱱᱚᱣᱟ ᱫᱚ᱾ ᱟᱨ ᱱᱚᱣᱟ ᱫᱚ ᱡᱷᱤᱸᱜᱟᱹ᱾ ᱟᱨᱚ ᱫᱤᱱ ᱜᱮ ᱫᱤᱛᱮ ᱦᱚᱵᱮ᱾ ᱟᱨᱚ ᱫᱤᱱ ᱜᱮ ᱫᱤᱛᱮ ᱦᱚᱵᱮ᱾ ᱵᱩᱫᱷᱵᱟᱨ ᱨᱮ ᱫᱤᱛᱮ ᱦᱚᱵᱮ᱾ ᱠᱟᱱᱟ ᱛᱟᱵᱚᱱ᱾ ᱟᱨ ᱱᱚᱰᱮ ᱫᱚ ᱜᱚᱢᱠᱮ ᱢᱤᱫᱴᱮᱱ ᱫᱚᱠᱟᱱ ᱟᱠᱟᱫ᱾ ᱪᱮᱫ ᱞᱮᱠᱟ ᱵᱚᱭᱦᱟ, ᱡᱚᱦᱟᱨ ᱜᱮ᱾ ᱡᱚᱦᱟᱨ ᱜᱮ᱾ ᱟᱨ ᱚᱠᱟ ᱠᱷᱚᱱᱮᱢ ᱥᱮᱴᱮᱨ ᱟᱠᱟᱫ ᱛᱟᱞᱟᱝ? ᱱᱚᱣᱟ ᱡᱚᱲᱟ ᱵᱚᱲᱵᱤᱞ ᱥᱮᱫ ᱠᱷᱚᱱᱟᱜ᱾ ᱡᱚᱲᱟ ᱵᱚᱲᱵᱤᱞ ᱠᱷᱚᱱ ᱛᱟᱵᱚ ᱱᱚᱣᱟ ᱡᱟᱦᱟᱸ ᱪᱮ ᱱᱟᱦᱟᱜ ᱯᱚᱛᱟᱣ ᱦᱟᱥᱟ, ᱵᱷᱤᱛ ᱯᱚᱛᱟᱣ ᱦᱟᱥᱟ, ᱵᱟᱪᱮ, ᱦᱮᱸ? ᱦᱳᱭ᱾ ᱟᱨ ᱱᱚᱰᱮ ᱟᱹᱰᱤ ᱟᱭᱴᱮᱢ ᱟᱭᱴᱮᱢ ᱮ ᱟᱹᱜᱩ ᱟᱠᱟᱫ ᱛᱟᱵᱚ, ᱟᱹᱰᱤ ᱪᱮᱨᱦᱟ ᱪᱮᱨᱦᱟ, ᱦᱮᱸᱫᱮᱭᱟᱜ, ᱡᱷᱤᱸᱜᱟᱹ ᱦᱟᱥᱟ ᱠᱚ, ᱚᱱᱟ ᱥᱟᱶᱛᱮ ᱴᱩᱥᱩ ᱨᱚᱝ ᱠᱚ, ᱢᱟᱹᱪᱤᱥ ᱨᱚᱝ ᱠᱚ, ᱟᱨ ᱱᱚᱜᱼᱚᱭ ᱟᱨᱟᱜᱟᱜ ᱠᱚ, ᱯᱩᱸᱰᱟᱜ ᱠᱚ, ᱟᱹᱰᱤ ᱱᱟᱯᱟᱭ ᱱᱟᱯᱟᱭ ᱦᱟᱥᱟᱭ ᱟᱹᱜᱩ ᱟᱠᱟᱫᱼᱟ᱾ ᱟᱨ ᱡᱟᱦᱟᱸᱭ ᱠᱚ ᱡᱩᱫᱤ ᱫᱚᱨᱠᱟᱨ ᱠᱷᱟᱱ, ᱱᱚᱣᱟ ᱜᱩᱨᱩᱵᱟᱨ ᱦᱟᱴ ᱦᱤᱡᱩᱜ ᱢᱟ, ᱮᱛᱚᱦᱚᱵ ᱱᱚᱣᱟ ᱵᱚᱞᱚᱱ ᱴᱷᱮᱱ ᱜᱮ᱾ ᱨᱚᱵᱤᱵᱟᱨ ᱦᱚᱸ ᱧᱟᱢᱚᱜᱼᱟ, ᱨᱚᱵᱤᱵᱟᱨ ᱵᱚᱦᱚᱲᱫᱟ᱾ ᱵᱚᱦᱚᱲᱫᱟ᱾ ᱟᱪᱪᱷᱟ, ᱟᱪᱪᱷᱟ᱾ ᱟᱨ ᱵᱚᱭᱦᱟ, ᱟᱹᱵᱤᱱᱟᱜ ᱟᱹᱛᱩ ᱫᱤᱥᱚᱢ ᱞᱟᱹᱭ ᱧᱚᱜ ᱵᱤᱱ᱾ ᱟᱹᱞᱤᱧᱟᱜ ᱫᱚ ᱵᱟᱱᱟᱰᱩᱝᱨᱤ᱾ ᱵᱟᱱᱟᱰᱩᱝᱨᱤ᱾ ᱧᱩᱛᱩᱢ ᱫᱚ? ᱧᱩᱛᱩᱢ ᱢᱟᱫᱷᱩ ᱥᱚᱨᱮᱱ᱾ ᱟᱪᱪᱷᱟ, ᱟᱪᱪᱷᱟ᱾ ᱡᱟᱦᱟᱸᱭ ᱜᱚᱢᱠᱮ ᱠᱚ ᱡᱩᱫᱤ ᱯᱮ ᱫᱚᱨᱠᱟᱨᱚᱜ ᱠᱷᱟᱱ, ᱚᱲᱟᱜ ᱥᱮᱴᱮᱨᱚᱜ ᱯᱮ ᱵᱟᱪᱮ, ᱦᱮᱸ? ᱦᱳᱭ, ᱚᱲᱟᱜ ᱨᱮᱦᱚᱸ ᱧᱟᱢᱚᱜ ᱜᱮᱭᱟ ᱪᱮ? ᱚᱲᱟᱜ ᱨᱮᱦᱚᱸ ᱧᱟᱢᱚᱜ ᱜᱮᱭᱟ᱾ ᱟᱪᱪᱷᱟ, ᱟᱪᱪᱷᱟ᱾ ᱱᱚᱣᱟ ᱡᱷᱚᱨᱟᱰᱤ ᱵᱟᱱᱟᱰᱩᱝᱨᱤ, ᱨᱩᱫᱷᱩᱴᱩ ᱵᱟᱱᱟᱰᱩᱝᱨᱤ ᱵᱟᱪᱮ, ᱦᱮᱸ? ᱨᱩᱫᱷᱩᱴᱩ ᱵᱟᱱᱟᱰᱩᱝᱨᱤ, ᱵᱟᱜᱟᱵᱚᱱᱫᱤ᱾ ᱴᱷᱤᱠ ᱜᱮᱭᱟ, ᱴᱷᱤᱠ ᱜᱮᱭᱟ᱾ ᱟᱨ ᱟᱹᱰᱤ ᱪᱮᱨᱦᱟ ᱪᱮᱨᱦᱟ ᱦᱟᱥᱟ ᱱᱟᱜ ᱠᱤᱱ ᱟᱹᱜᱩ ᱟᱠᱟᱫ ᱛᱟᱵᱚᱱ ᱱᱚᱜᱼᱚᱭ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ᱾ ᱡᱟᱦᱟᱸᱭ ᱠᱚ ᱠᱩᱥᱤ ᱠᱷᱟᱱ ᱠᱚ ᱦᱤᱡᱩᱜ ᱢᱟ᱾ ᱦᱳᱭ, ᱦᱳᱭ᱾ ᱟᱨ ᱚᱠᱟ ᱠᱚᱨᱮ ᱵᱤᱱ ᱫᱩᱲᱩᱵ ᱠᱟᱱᱟ ᱚᱱᱠᱟ ᱦᱟᱴ ᱡᱚᱦᱚᱜ? ᱦᱟᱴ ᱡᱚᱦᱚᱜ ᱫᱚ ᱱᱤᱭᱟᱹ ᱮᱨᱤᱭᱟ ᱨᱮᱜᱮ, ᱱᱮᱰᱮ ᱜᱮ ᱱᱟᱜ᱾ ᱱᱮᱰᱮ ᱜᱮ ᱱᱟᱜ? ᱜᱩᱨᱩᱵᱟᱨ ᱫᱤᱱ ᱫᱚ᱾ ᱟᱪᱪᱷᱟ, ᱟᱪᱪᱷᱟ᱾ ᱢᱟᱲᱟᱝ ᱫᱚ ᱱᱟᱜ ᱛᱟᱵᱚ ᱟᱭᱤᱥᱠᱨᱤᱢ ᱠᱤᱱ ᱠᱟᱨᱵᱟᱨᱟ, ᱟᱫᱚ ᱱᱤᱛᱚᱜ ᱫᱚ ᱱᱟᱜ ᱥᱤᱡᱮᱱ ᱪᱮᱧᱡᱽ ᱟᱠᱟᱱᱟ, ᱨᱟᱵᱟᱝ ᱫᱤᱱ ᱫᱚ ᱱᱟᱜ ᱦᱟᱥᱟ ᱠᱚᱠᱤᱱ ᱠᱟᱨᱵᱟᱨ ᱠᱟᱱᱟ, ᱵᱟᱪᱮ, ᱦᱮᱸ? ᱦᱳᱭ, ᱦᱳᱭ᱾ ᱟᱨ ᱤᱭᱟᱹ ᱵᱤᱱ ᱫᱚᱥᱚᱱ ᱠᱚ ᱥᱮᱴᱮᱨᱚᱜ ᱠᱟᱱᱟ ᱥᱮ? ᱫᱚᱥᱚᱱ ᱠᱚ ᱥᱮᱴᱮᱨᱚᱜ ᱠᱟᱱᱟ, ᱦᱳᱭ, ᱦᱳᱭ᱾ ᱱᱚᱜᱼᱚ ᱱᱚᱝᱠᱟ ᱛᱟᱵᱚ, ᱱᱚᱜᱼᱚ ᱱᱚᱝᱠᱟ ᱱᱟᱜ ᱠᱤᱱ ᱥᱚᱝᱜᱮᱭᱟ᱾ ᱪᱮᱫ ᱞᱮᱠᱟ ᱯᱟᱹᱭᱞᱟᱹ ᱱᱚᱣᱟ ᱫᱚ? 20 ᱴᱟᱠᱟ᱾ 20 ᱴᱟᱠᱟ ᱢᱟᱱᱮ ᱫᱚ 80 ᱴᱟᱠᱟ, ᱢᱤᱫ ᱠᱩᱲᱤ ᱛᱟᱵᱚ᱾ 80 ᱴᱟᱠᱟ ᱨᱮᱭᱟᱜ ᱢᱤᱫ ᱯᱟᱹᱭᱞᱟᱹ᱾ ᱟᱨ ᱱᱚᱝᱠᱟ ᱱᱟᱜ ᱩᱱᱠᱟᱹ ᱠᱚᱠᱤᱱ ᱮᱢ ᱧᱚᱜ ᱠᱟᱫᱮᱭᱟ, ᱦᱳᱭ, ᱦᱳᱭ᱾ ᱡᱟᱦᱳ, ᱢᱟᱱᱮ ᱵᱤᱰᱟᱹᱣ ᱧᱚᱜ ᱫᱚᱨᱠᱟᱨ ᱜᱮ ᱵᱟᱪᱮ, ᱦᱮᱸ? ᱦᱳᱭ᱾ ᱟᱨ ᱱᱚᱝᱠᱟ ᱨᱚᱝ ᱠᱚᱢᱟ ᱧᱟᱢᱚᱜ ᱠᱟᱱ ᱜᱮᱭᱟ, ᱱᱚᱣᱟ ᱫᱚ ᱟᱵᱚᱣᱟᱜ ᱫᱮᱥᱤ ᱨᱚᱝ᱾ ᱫᱮᱥᱤ ᱨᱚᱝ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱡᱚᱛᱚ ᱜᱮ ᱯᱟᱹᱭᱞᱟᱹ ᱫᱚ ᱥᱚᱢᱟᱱ ᱜᱮᱭᱟ, 80 ᱴᱟᱠᱟ ᱜᱮ, ᱦᱮᱸ? ᱯᱟᱹᱭᱞᱟᱹ ᱫᱚ ᱥᱚᱢᱟᱱ ᱜᱮᱭᱟ, ᱡᱟᱦᱟᱸ ᱜᱮ ᱠᱩᱥᱤ ᱚᱱᱟ ᱜᱮ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ 20 ᱴᱟᱠᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱟᱵᱚ᱾ ᱦᱳᱭ, ᱦᱳᱭ᱾ ᱟᱭᱳ ᱵᱟᱵᱟ ᱠᱩᱥᱤ ᱵᱟᱹᱥᱤ ᱛᱮ, ᱢᱟᱭᱟ ᱥᱩᱛᱟᱹᱢ ᱛᱚᱞᱮᱱ ᱯᱟᱹᱥᱤ ᱛᱮ, ᱧᱟᱯᱟᱢᱟᱞᱟᱝ ᱥᱟᱹᱜᱩᱱ ᱵᱮᱲᱟ᱾ ᱚᱨ ᱥᱩᱨ ᱥᱩᱨ, ᱚᱨ ᱥᱩᱨ ᱥᱩᱨ ᱱᱟᱣᱟ ᱯᱮᱲᱟ, ᱮᱜᱳ ᱧᱟᱯᱟᱢᱟᱞᱟᱝ ᱥᱟᱹᱜᱩᱱ ᱵᱮᱲᱟ᱾ ᱱᱚᱜᱼᱚ ᱱᱚᱰᱮ ᱛᱟᱵᱚᱱ ᱦᱟᱸᱜ ᱚᱱᱟ ᱦᱟᱥᱟ ᱫᱚ᱾ ᱟᱨ ᱟᱹᱰᱤ ᱡᱳᱨ ᱛᱟᱵᱚ, ᱢᱟᱱᱮ ᱥᱮᱞᱚᱜ ᱠᱟᱱᱟ ᱱᱚᱣᱟ ᱦᱟᱥᱟ᱾ ᱟᱨ ᱚᱱᱟ ᱥᱟᱶ ᱥᱟᱶᱛᱮ, ᱟᱪᱪᱷᱟ, ᱟᱨ ᱜᱚᱢᱠᱮ, ᱱᱟᱲᱠᱟ ᱦᱟᱥᱟ ᱠᱚᱫᱚ ᱵᱟᱹᱵᱤᱱ ᱟᱹᱜᱩ ᱟᱠᱟᱫᱼᱟ? ᱱᱟᱲᱠᱟ ᱦᱟᱥᱟ ᱠᱚ ᱡᱩᱫᱤ ᱫᱚᱨᱠᱟᱨ ᱠᱷᱟᱱ ᱟᱹᱜᱩ ᱦᱩᱭᱩᱜᱼᱟ᱾ ᱟᱪᱪᱷᱟ, ᱟᱪᱪᱷᱟ᱾ ᱦᱳᱭ, ᱪᱮᱫᱟᱜ ᱥᱮ ᱢᱟᱱᱮ ᱜᱚᱴᱟ ᱫᱤᱥᱚᱢ ᱢᱟ ᱱᱟᱲᱠᱟ ᱦᱟᱥᱟ ᱦᱚᱸ ᱵᱟᱹᱱᱩᱜ ᱟᱹᱱᱤᱡ᱾ ᱵᱟᱹᱱᱩᱜ ᱟᱹᱱᱤᱡ, ᱵᱟᱭ ᱧᱟᱢᱚᱜ᱾ ᱱᱟᱲᱠᱟ ᱦᱟᱥᱟ ᱦᱚᱸ ᱟᱹᱜᱩᱭ ᱵᱤᱱ, ᱟᱹᱰᱤ ᱡᱩᱛᱟᱹᱜᱼᱟ᱾ ᱪᱮᱫᱟᱜ ᱥᱮ ᱵᱟᱡᱟᱨ ᱠᱚᱨᱮ ᱦᱚᱲ ᱠᱚ ᱢᱮᱱᱟᱜ ᱠᱚᱣᱟ, ᱩᱱᱠᱩ ᱦᱚᱸᱠᱚ ᱫᱚᱨᱠᱟᱨᱚᱜᱼᱟ, ᱵᱟᱪᱮ, ᱦᱮᱸ? ᱦᱳᱭ, ᱦᱳᱭ᱾ ᱦᱳᱭ, ᱦᱳᱭ᱾ ᱛᱚ, ᱱᱚᱜᱼᱚ ᱱᱚᱝᱠᱟ ᱦᱟᱥᱟ ᱵᱚᱱ ᱧᱮᱞ ᱫᱟᱲᱮᱭᱟᱜ ᱠᱟᱱᱟ, ᱟᱹᱰᱤ ᱯᱨᱚᱠᱟᱨ ᱦᱟᱥᱟᱭ ᱟᱹᱜᱩ ᱟᱠᱟᱫᱼᱟ᱾ ᱯᱩᱸᱰᱟᱜ, ᱟᱨᱟᱜᱟᱜ, ᱡᱷᱤᱸᱜᱟᱹ ᱦᱟᱥᱟ, ᱢᱟᱹᱪᱤᱥ ᱨᱚᱝ, ᱴᱩᱥᱩ ᱨᱚᱝ, ᱦᱮᱸᱫᱮᱭᱟᱜ, ᱟᱹᱰᱤ ᱱᱟᱯᱟᱭ ᱱᱟᱯᱟᱭ ᱡᱟᱦᱳ᱾ ᱟᱨ ᱱᱚᱛᱮ ᱦᱟᱸᱜ ᱛᱟᱵᱚ ᱦᱟᱴ ᱵᱚᱞᱚᱱ ᱦᱚᱨ ᱠᱟᱱᱟ᱾ ᱫᱚᱨᱠᱟᱨ ᱠᱷᱟᱱ ᱫᱚ ᱦᱮᱡ ᱠᱟᱛᱮ ᱵᱚᱱ ᱤᱫᱤ ᱫᱟᱲᱮᱭᱟᱜᱼᱟ᱾ ᱟᱹᱰᱤ ᱱᱟᱯᱟᱭ ᱱᱟᱯᱟᱭ ᱦᱟᱥᱟ, ᱵᱷᱤᱛ ᱯᱚᱛᱟᱣ ᱫᱚ ᱟᱹᱰᱤ ᱥᱩᱵᱤᱫᱷᱟ᱾ ᱟᱨ ᱱᱚᱣᱟ ᱦᱟᱥᱟ ᱨᱮ ᱯᱷᱮᱵᱤᱠᱚᱞ ᱠᱚ ᱞᱟᱜᱟᱣ ᱠᱟᱛᱮ ᱠᱚ ᱯᱚᱛᱟᱣ ᱠᱷᱟᱱ ᱛᱟᱹᱦᱩ ᱜᱮ ᱵᱟᱭ ᱪᱷᱟᱰᱟᱣᱟ, ᱵᱟᱪᱮ, ᱦᱮᱸ? ᱦᱚᱸ᱾ ᱟᱪᱪᱷᱟ, ᱟᱪᱪᱷᱟ᱾ ᱜᱟᱥᱟᱣ ᱵᱟᱲᱟ ᱨᱮᱦᱚᱸ ᱵᱟᱭ ᱪᱷᱟᱰᱟᱜᱼᱟ᱾ ᱦᱳᱭ, ᱦᱳᱭ᱾ ᱱᱚᱰᱮ ᱛᱟᱵᱚ ᱦᱟᱴ ᱵᱚᱞᱚᱱ ᱠᱷᱚᱱ ᱡᱚᱡᱚᱢ ᱯᱟᱥᱴᱟ ᱱᱟᱦᱟᱜ ᱱᱚᱣᱟ ᱫᱚᱠᱟᱱ ᱫᱚ ᱱᱟᱦᱟᱜ ᱛᱟᱭ᱾ ᱚᱛ ᱨᱮᱜᱮ ᱦᱟᱴ ᱟᱠᱟᱫ ᱵᱚᱨᱟ ᱪᱮᱛᱟᱱ ᱨᱮ᱾ ପରିସ୍ରା କରିବା, ସ୍ୱପ୍ନ ଦୋଷ, ବ୍ଲଡ ପ୍ରେସର ଇତ୍ୟାଦି ଠାରୁ ଦୂରାଇ ରଖିଥାଏ। ନମସ୍କାର। 50 रुपये। ଆପଣମାନଙ୍କ ପାଇଁ ଆଣି ଆସିଛୁ ଅଷ୍ଟଧାତୁ ମୁଦି। ନିଜ ଆଖି ସାମନାରେ ଏହି ମୁଦି ତିଆରି। ये जो पत्थर लगा हुआ है, क्या पत्थर है? ଏହି ମୁଦିର କାମ ହେଲା ନବଗ୍ରହକୁ ଶାନ୍ତି ରଖିବା। पुखराज है और नीलम है। ଏହି ମୁଦି ପିନ୍ଧିଲେ नीलम पत्थर का। ଆପଣଙ୍କ ବେପାର ବାଣିଜ୍ୟର ଉନ୍ନତି ହୋଇଥାଏ। ସାମାଜିକ କଳି ଝଗଡ଼ା ଠାରୁ ᱟᱨ ᱱᱚᱰᱮ ᱫᱚ ᱟᱵᱚ ᱯᱩᱭᱥᱟᱹ ᱫᱚᱠᱟᱱ ᱠᱟᱱᱟ ᱛᱟᱵᱚ, ᱴᱷᱤᱠ ᱜᱮᱭᱟ? ᱡᱟᱦᱟᱸ ᱪᱮ ᱢᱟᱨᱮ ᱢᱟᱨᱮ ᱯᱩᱭᱥᱟᱹ ᱠᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱱᱚᱝᱠᱟ ᱠᱚ ᱟᱹᱜᱩ ᱟᱠᱟᱫ, 50 ᱴᱟᱠᱟ, 10 ᱴᱟᱠᱟ, 25 ᱴᱟᱠᱟ ᱟᱨ 5 ᱴᱟᱠᱟ ᱦᱟᱸᱜ ᱠᱚ ᱛᱟᱵᱚ ᱢᱮᱱᱟᱜᱼᱟ ᱢᱟᱨᱮ ᱢᱟᱨᱮ ᱱᱟᱜ᱾ ᱚᱱᱟ ᱥᱟᱶᱛᱮ 2 ᱴᱟᱠᱟ ᱠᱚ, ᱱᱚᱝᱠᱟ 2 ᱴᱟᱠᱟ ᱡᱟᱦᱟᱸᱭ ᱠᱚ ᱱᱟᱜ ᱵᱟᱵᱚᱱ ᱧᱮᱞ ᱟᱠᱟᱫ, ᱱᱚᱝᱠᱟ 2 ᱴᱟᱠᱟ, ᱱᱚᱝᱠᱟ 2 ᱴᱟᱠᱟ, ᱚᱱᱟ ᱥᱟᱶᱛᱮ 1 ᱴᱟᱠᱟ, ᱱᱚᱝᱠᱟ ᱛᱟᱵᱚ 1 ᱴᱟᱠᱟ᱾ ଏହି ଅଷ୍ଟଧାତୁ ମୁଦି ମନେ ରଖନ୍ତୁ, ଏହି ଅଷ୍ଟଧାତୁ ᱟᱨ ᱱᱚᱛᱮ ᱫᱚ ᱦᱟᱸᱜ 1 ᱴᱟᱠᱟ ᱦᱟᱸᱜ ᱦᱮᱱᱟᱜᱼᱟ, ᱛᱟᱸᱵᱟ ᱠᱚ ᱢᱮᱱᱟᱜᱼᱟ, ᱥᱟᱫᱚᱢ ᱚᱱᱟ ᱜᱷᱳᱲᱟ ᱨᱮᱠᱚ ᱞᱟᱜᱟᱣ ᱠᱟᱜᱼᱟ, ᱚᱱᱟ ᱢᱮᱲᱦᱮᱫ ᱠᱚ ᱦᱮᱱᱟᱜᱼᱟ, ᱪᱚᱲᱚᱠ ᱯᱚᱛᱷᱚᱨ ᱠᱚ ᱦᱮᱱᱟᱜᱼᱟ, ᱱᱩᱠᱩ ଏସିଡିଟି, ᱱᱚᱛᱮᱱᱟᱜ ᱯᱩᱭᱥᱟᱹ ᱠᱚ ଛୋଟ ପିଲାମାନେ ବିଛଣାରେ ପରିସ୍ରା କରିବା, 1 ᱴᱟᱠᱟ ᱦᱟᱸᱜ ᱠᱟᱱᱟ, ସ୍ୱପ୍ନ ଦୋଷ, 1 ᱴᱟᱠᱟ ᱜᱮ᱾ ବ୍ଲଡ ପ୍ରେସର ᱱᱚᱣᱟ ᱫᱚ 10 ᱯᱩᱭᱥᱟᱹ ᱢᱟᱲᱟᱝ ᱛᱟᱦᱮᱸ ᱠᱟᱱᱟ ᱨᱚᱠᱚᱞ ᱨᱮᱭᱟᱜ᱾ ᱟᱨ ᱱᱚᱣᱟ ᱫᱚ 8 ᱟᱱᱟ ᱠᱟᱱᱟ᱾ ᱟᱨ ᱱᱚᱣᱟ ᱫᱚ 25 ᱯᱩᱭᱥᱟᱹ ᱠᱟᱱᱟ, 25 ᱯᱩᱭᱥᱟᱹ᱾ ᱟᱨ ᱱᱚᱣᱟ ᱫᱚ 25 ᱯᱩᱭᱥᱟᱹ, 4 ᱟᱱᱟ ᱱᱚᱣᱟ ᱫᱚ 25 ᱯᱩᱭᱥᱟᱹ ᱜᱮ᱾ ᱟᱨ ᱱᱚᱣᱟ ᱫᱚ ᱟᱹᱰᱤ ᱜᱟᱱ ᱪᱷᱟᱯ ᱢᱮᱱᱟᱜ ᱠᱚ ᱛᱟᱵᱚ, ᱦᱚᱲ ᱠᱚ ᱯᱩᱭᱥᱟᱹ ᱠᱟᱱᱟ ᱛᱟᱵᱚ ᱢᱚᱦᱟᱛᱢᱟ ᱜᱟᱱᱫᱷᱤ᱾ ଏହି ମୁଦି ପିନ୍ଧିଲେ ଆପଣଙ୍କ ବେପାର ବାଣିଜ୍ୟର ଉନ୍ନତି ହୋଇଥାଏ। ସାମାଜିକ କଳି ଝଗଡ଼ା ଠାରୁ ଦୂରେଇ ରଖେ। ଏହି ମୁଦି ପିନ୍ଧିବାରେ କୌଣସି ନିୟମ ବାରଣ ନାହିଁ। ହଁ, ଏହି ମୁଦି କେବଳ ଜଣେ ହିଁ ପିନ୍ଧିପାରିବେ। ମୁଦି ନେଲା ପରେ ଅନ୍ୟ କାହାକୁ ଦେବେ ନାହିଁ। ହଁ ଆଜ୍ଞା, ଏହି ମୁଦି 7 ଦିନରୁ 21 ଦିନ ଭିତରେ ଯଦି କାମ ନ କରେ, ତାହେଲେ ସମ୍ପୂର୍ଣ୍ଣ ଟଙ୍କା ଆପଣଙ୍କୁ ଫେରସ୍ତ କରାଯିବ। ହଁ, ଏହି ସୁବର୍ଣ୍ଣ ସୁଯୋଗକୁ ଆଉ ᱟᱨ ᱱᱚᱰᱮ ᱫᱚ ᱦᱟᱸᱜ ᱡᱟᱦᱟᱸᱭᱟᱜ ᱚᱲᱮᱡ ᱯᱩᱭᱥᱟᱹ ᱠᱟᱱᱟ, ᱚᱲᱮᱡ ᱯᱩᱭᱥᱟᱹ 80 ᱴᱟᱠᱟ, 100 ᱴᱟᱠᱟ, ᱱᱚᱰᱮ ᱫᱚ ᱚᱲᱮᱡ ᱯᱩᱭᱥᱟᱹ ᱠᱚ ᱦᱟᱛᱟᱣᱟ ᱟᱨ ᱵᱚᱫᱚᱞ ᱠᱚ ᱦᱟᱛᱟᱣᱟ᱾ ଏହି ଅଷ୍ଟଧାତୁ ମୁଦି ପିନ୍ଧିଲେ ଯେକୌଣସି ଅଣ୍ଟା ବଥା, ଗୋଡ଼ ବଥା, ମୁଣ୍ଡ ବଥା, ଗ୍ୟାଷ୍ଟ୍ରିକ୍। ᱱᱚᱰᱮ ᱱᱟᱜ ᱱᱚᱝᱠᱟ ᱯᱩᱭᱥᱟᱹ ᱵᱚᱱ ᱧᱮᱞ ᱫᱟᱲᱮᱭᱟᱜ ᱠᱟᱱᱟ, ᱟᱹᱰᱤ ᱨᱚᱠᱚᱢ ᱯᱩᱭᱥᱟᱹ ᱛᱟᱵᱚ ᱢᱮᱱᱟᱜᱼᱟ, ᱡᱟᱦᱟᱸ ᱪᱮ 1 ᱴᱟᱠᱟ ᱠᱷᱚᱱ ᱮᱦᱚᱵ ᱠᱟᱛᱮ 10 ᱯᱩᱭᱥᱟᱹ ᱫᱷᱟᱹᱨᱤᱡ ᱢᱮᱱᱟᱜ ᱛᱟᱵᱚᱱᱟ, 5 ᱯᱩᱭᱥᱟᱹ ᱦᱚᱸ ᱢᱮᱱᱟᱜ ᱜᱮᱭᱟ, 2 ᱯᱩᱭᱥᱟᱹ ᱦᱚᱸ ᱢᱮᱱᱟᱜᱼᱟ, 3 ᱯᱩᱭᱥᱟᱹ ᱦᱚᱸ ᱢᱮᱱᱟᱜᱼᱟ᱾ ᱟᱨ ᱱᱚᱰᱮ ᱵᱚ ᱠᱩᱞᱤ ᱧᱚᱜᱮᱭᱟ ᱱᱟᱦᱟᱜ ᱚᱠᱟ ᱠᱚᱨᱮ ᱫᱚᱠᱟᱱᱮᱫᱼᱟᱭ᱾ भैया नमस्ते। अच्छा, आप किधर किधर निकलते हैं मार्केट में? ରାଇରଙ୍ଗପୁର। अच्छा, रायरंगपुर में कौन सा बार? ଇତ୍ୟାଦି ଠାରୁ ଦୂରେଇ ରଖିବେ। शुक्रवार। बुधवार को। ନିଜ ଆଖି बुधवार किधर? ମାଦଳା, ମାଦଳା। मादला में। अच्छा, अच्छा। ଏହି କାମ ହେଲା ନବଗ୍ରହକୁ ଗୁରୁମୁସାନୀ ମଙ୍ଗଳବାର। मंगलवार। ଏହି ମୁଦି ये सब मतलब एक्सचेंज करते हैं ना? अच्छा, अच्छा। ସାମାଜିକ अच्छा, ऐसे 500 नोट का अगर टूटा फूटा वाला रहेगा, वो भी एक्सचेंज हो जाएगा। और ऐसे पुराना वाला नोट जितना भी, सब हो जाएगा ना? अच्छा, अच्छा। तो कैसे देते हैं? एक्सचेंज करेंगे तो 20 रुपये एक्सचेंज करेंगे तो आधा मिलता है। अच्छा, अच्छा। 7 ଦିନରୁ 21 ଦିନ शुक्रिया भैया। ଯଦି କାମ କରେ, ତାହେଲେ ସମ୍ପୂର୍ଣ୍ଣ ଟଙ୍କା ଯଥାଶୀଘ୍ର ᱱᱚᱜᱼᱚ ᱱᱚᱝᱠᱟ ᱠᱟᱛᱮ ᱱᱚᱰᱮ ᱯᱩᱭᱥᱟᱹ ᱦᱟᱸᱜ ᱠᱚ ᱵᱚᱫᱚᱞ ᱮᱠᱥᱪᱮᱧᱡᱽ ᱮᱫᱟ ᱠᱚ ᱛᱟᱵᱚᱱ᱾ ᱟᱹᱰᱤ ᱨᱚᱠᱚᱢ ᱯᱩᱭᱥᱟᱹ ᱦᱟᱸᱜ ᱦᱤᱡᱩᱜ ᱠᱟᱱᱟ, ᱡᱟᱦᱟᱸ ᱪᱮ ᱤᱧ ᱦᱚᱸ ᱛᱮᱦᱮᱧ ᱯᱩᱭᱞᱩᱧ ᱧᱮᱞᱮᱫᱼᱟ, ᱡᱚᱛᱚ ᱯᱩᱭᱥᱟᱹ ᱫᱚ ᱵᱟᱝ ᱪᱟᱵᱟ ᱞᱮᱱᱟ᱾ ᱟᱨ ᱱᱚᱜᱼᱚ ᱱᱚᱝᱠᱟ ᱦᱟᱴ ᱵᱟᱡᱟᱨ ᱚᱰᱚᱠ ᱮᱫᱟ᱾ ᱟᱨ ᱱᱚᱰᱮ ᱯᱩᱭᱥᱟᱹ ᱫᱚᱠᱟᱱ ମୁଣ୍ଡ ବଥା, ଗ୍ୟାଷ୍ଟ୍ରିକ୍, ଏସିଡିଟି, ଛୋଟ ପିଲାମାନେ ବିଛଣାରେ ପରିସ୍ରା କରିବା, ସ୍ୱପ୍ନ ଦୋଷ, ବ୍ଲଡ ପ୍ରେସର ଇତ୍ୟାଦି ଠାରୁ ଦୂରେଇ ରଖିବେ। ନମସ୍କାର। ଆପଣମାନଙ୍କ ପାଇଁ ᱡᱟᱦᱟᱸᱭ ᱠᱚᱣᱟᱜ ᱢᱮᱱᱟᱜ ᱠᱷᱟᱱ ᱫᱚ, ଅଷ୍ଟଧାତୁ ᱱᱤᱦᱟᱹᱛᱤ ᱵᱚᱫᱚᱞ ᱢᱟ᱾ ନିଜ ଆଖି ସାମନାରୁ ᱜᱩᱨᱩᱵᱟᱨ ᱨᱮ ᱫᱩᱲᱩᱵ ᱠᱟᱛᱮ ଏହି ମୁଦି ତିଆରି। ᱴᱷᱤᱠ ᱜᱮᱭᱟ, ᱢᱟ ᱦᱮᱸ ᱪᱮ᱾ ᱱᱚᱛᱮ ᱫᱚ ᱵᱮᱜᱽ ᱫᱚᱠᱟᱱ ᱠᱟᱱᱟ ᱛᱟᱵᱚ, ᱟᱨ ᱱᱚᱛᱮ ᱠᱚᱫᱚ ᱱᱟᱦᱟᱜ ᱢᱚᱱᱦᱚᱨᱤ ᱫᱚᱠᱟᱱ ᱠᱚ ᱢᱮᱱᱟᱜᱼᱟ᱾ ᱱᱚᱰᱮ ᱵᱮᱱ ᱧᱮᱞ ᱫᱟᱲᱮᱭᱟᱜ ᱠᱟᱱᱟ, ᱱᱚᱛᱮ ᱢᱚᱱᱦᱚᱨᱤ ᱫᱚᱠᱟᱱ᱾ ᱚᱱᱟ ᱯᱮᱨᱢᱤᱴ ᱟᱹᱜᱩᱭ ᱢᱮ, ᱚᱱᱠᱟ ᱜᱮ ᱦᱮᱸ ᱪᱮ? ᱚᱸᱰᱮᱱᱟᱜ ᱯᱮᱨᱢᱤᱴ ᱫᱚ ᱪᱮᱫ ᱢᱮᱱᱟᱜᱼᱟ? ᱱᱚᱛᱮ ᱫᱚ ᱢᱮᱲᱦᱮᱫ ᱫᱚᱠᱟᱱ ᱠᱟᱱᱟ ᱛᱟᱵᱚ, ᱫᱟᱛᱨᱚᱢ ᱠᱚ᱾ ᱱᱚᱣᱟ ᱫᱟᱛᱨᱚᱢ ᱠᱚ ᱪᱮᱫ ᱞᱮᱠᱟ ᱜᱚᱝᱠᱮ? 160 ᱴᱟᱠᱟ᱾ ᱦᱩᱲᱩ ᱤᱨᱚᱜ ᱨᱮ ᱟᱹᱰᱤ ᱪᱮᱦᱨᱟ ᱛᱟᱵᱚ, ᱟᱨ ᱡᱚᱛᱚ ᱪᱮᱦᱨᱟ ᱪᱮᱦᱨᱟ ᱫᱟᱛᱨᱚᱢ ᱠᱟᱱᱟ ᱠᱚ᱾ ᱜᱩᱲᱤᱭᱟᱹ ᱠᱚᱦᱚᱸ ᱢᱮᱱᱟᱜ ᱜᱮᱭᱟ, ᱟᱹᱰᱤ ᱟᱭᱢᱟ ᱢᱮᱱᱟᱜᱼᱟ ᱱᱚᱛᱮ᱾ ᱰᱟᱸᱰᱚᱢ ᱵᱟᱭ ᱯᱚᱥᱟᱜᱚᱜᱼᱟ᱾ ᱰᱟᱸᱰᱚᱢ ᱵᱟᱭ ᱯᱚᱥᱟᱜᱚᱜᱼᱟ, ᱥᱤᱛᱩᱝ ᱨᱮ ᱟᱞᱚᱵᱚᱱ ᱫᱚᱦᱚᱭᱟ ᱟᱨ ᱥᱟᱹᱲᱤᱢ ᱪᱚᱴ ᱨᱮ ᱟᱞᱚᱵᱚᱱ ᱫᱚᱦᱚᱭᱟ᱾ ᱡᱚᱱᱚᱜ ᱫᱚᱠᱟᱱ ᱦᱚᱸ ᱛᱟᱵᱚ ᱢᱮᱱᱟᱜ ᱜᱮᱭᱟ, ᱡᱚᱱᱚᱜ ᱠᱚᱦᱚᱸ, ᱢᱟᱫ ᱡᱚᱱᱚᱜ ᱠᱚ, ᱚᱱᱟ ᱥᱟᱶᱛᱮ ᱱᱚᱰᱤᱭᱟᱹ ᱡᱚᱱᱚᱜ ᱠᱚ᱾ ᱟᱨ ᱱᱚᱛᱮ ᱦᱚᱸ ᱢᱮᱱᱟᱜᱼᱟ ᱛᱟᱵᱚ ᱟᱹᱰᱤ ᱰᱷᱮᱨ ᱜᱮ ᱱᱟᱦᱟᱜ ᱢᱮᱲᱦᱮᱫ ᱫᱚᱠᱟᱱ᱾ ᱟᱨ ᱚᱱᱟ ᱥᱟᱶᱛᱮ ᱱᱚᱛᱮ ᱫᱟᱛᱨᱚᱢ ᱦᱚᱸ ᱠᱚ ᱫᱚᱦᱚ ᱟᱠᱟᱫ ᱜᱮᱭᱟ᱾ ᱱᱚᱛᱮ ᱫᱚ ᱵᱩᱲᱦᱤ ᱠᱚᱦᱚᱸ ᱧᱟᱢᱚᱜ ᱜᱮᱭᱟ ᱱᱚᱰᱮ᱾ ᱟᱨ ᱱᱚᱰᱮ ᱫᱚ ᱦᱟᱸᱜ ᱜᱩᱰᱩ ᱫᱷᱟᱲᱟᱯ ᱠᱟᱱᱟ ᱛᱟᱵᱚ᱾ ᱟᱨ ᱱᱚᱛᱮ ᱨᱩᱥᱟᱹ ᱠᱚᱦᱚᱸ ᱢᱮᱱᱟᱜ ᱜᱮᱭᱟ, ᱢᱤᱥᱛᱨᱤ ᱥᱟᱢᱟᱱ ᱠᱚ ᱟᱹᱰᱤ ᱟᱭᱢᱟ ᱜᱮ᱾ ᱯᱚᱨᱤᱵᱟ ᱦᱟᱴ ᱱᱚᱛᱮ ᱠᱚ ᱧᱮᱞ ᱫᱟᱲᱮᱭᱟᱜ ᱠᱟᱱᱟ ᱱᱚᱝᱠᱟ᱾ ଏ ବାଇଗଣ ତୋଳା ଗୁଡ଼ା କେମିତି ଗୋ? କି ବାଇଗଣ ଗୁଡ଼ା ଏଟା? ଗଛ ବାଇଗଣ। ଆଉ କଣ୍ଟା ବାଇଗଣ ବି ଅଛି ନା? ଆଉ ବିଲାତି ତୋଳା ଗୁଡ଼ା କେତେ? 50 ᱴᱟᱠᱟ ᱛᱮ ᱱᱚᱣᱟ ᱪᱮᱫ ᱵᱟᱝᱟ? ᱵᱤᱞᱟᱹᱛᱤ ᱛᱚᱲᱟ 10 ᱴᱟᱠᱟ᱾ ᱟᱨ ᱯᱮᱸᱭᱟᱡᱽ ᱪᱮᱫ ᱞᱮᱠᱟ ᱚᱱᱟ ᱫᱚ? ᱯᱮᱸᱭᱟᱡᱽ ᱜᱮ? ᱱᱚᱛᱮ ᱛᱟᱵᱚ ᱢᱮᱨᱟᱞ ᱜᱩᱲ ᱠᱚ ᱟᱨ ᱯᱟᱱᱤ ᱯᱷᱚᱲᱟ ᱥᱮ ᱪᱮᱫ ᱠᱚ ᱢᱮᱱᱟ ᱱᱚᱣᱟ ᱫᱚ᱾ ᱩᱛᱩᱭᱟᱠᱚ? ᱦᱮᱸ? ᱦᱳᱭ, ᱯᱟᱞᱮᱱ ᱦᱟᱯᱮ ᱥᱮ ᱥᱟᱵ ᱞᱮ᱾ କେମିତି ଦେଉଛ ଏଇଟା? 60 ᱴᱟᱠᱟ ᱠᱤᱞᱳ ᱛᱟᱵᱚ᱾ ᱟᱨ ᱥᱮᱴᱟ ᱡᱮ ᱚᱱᱟ 80 ᱴᱟᱠᱟ ᱠᱤᱞᱳ ᱢᱮᱨᱟᱞ ᱫᱚ᱾ ᱪᱮᱫ ᱞᱮᱠᱟ ᱥᱤᱵᱤᱞᱟ? ᱟᱨ ᱱᱟᱹᱠᱤᱱ ᱵᱚᱭᱦᱟ ᱛᱟᱹᱠᱤᱱ ᱦᱟᱸᱜ ᱠᱤᱱ ᱟᱹᱜᱩ ᱟᱠᱟᱫᱼᱟ᱾ ᱦᱳᱭ, ᱟᱹᱠᱤᱱ ᱵᱚᱭᱦᱟ ᱠᱤᱱ ᱟᱹᱜᱩ ᱟᱠᱟᱫᱼᱟ᱾ ᱱᱚᱛᱮ ᱵᱤᱞᱟᱹᱛᱤ ᱠᱚ ᱛᱟᱵᱚ ᱢᱤᱫ ᱴᱨᱟᱠ ᱜᱟᱱ ᱠᱚ ᱟᱹᱜᱩ ᱟᱠᱟᱫᱼᱟ ᱱᱚᱛᱮ᱾ ଭାଇ, ବିଲାତି କେମିତି ଗୋ? ଏଇଟା ଟିକେ କହିଲ। ବିଲାତି 60 ଟଙ୍କା। 60 ᱴᱟᱠᱟ ᱠᱤᱞᱳ᱾ ᱟᱨ ᱵᱟᱭᱜᱚᱱ ᱠᱮᱢᱛᱤ? ᱵᱟᱭᱜᱚᱱ 60 ᱴᱟᱠᱟ᱾ ᱡᱟᱦᱳ, ᱟᱹᱰᱤ ᱟᱹᱰᱤ ᱥᱟᱨᱦᱟᱣ᱾ ᱟᱹᱰᱤ ᱜᱟᱱ ᱵᱤᱞᱟᱹᱛᱤ ᱠᱚ ᱟᱹᱜᱩ ᱟᱠᱟᱫ ᱛᱟᱵᱚ, ᱟᱹᱰᱤ ᱱᱟᱯᱟᱭ ᱱᱟᱯᱟᱭ ᱪᱚᱨᱚᱠ ᱪᱚᱨᱚᱠ ᱵᱤᱞᱟᱹᱛᱤ᱾ ଲଙ୍କା ଭାଗ 10 ଟଙ୍କା, 10 ଟଙ୍କା। ᱢᱟᱢᱟ, ᱪᱮᱫ ᱞᱮᱠᱟ ᱠᱚ ᱵᱤᱞᱟᱹᱛᱤ? 60 ᱴᱟᱠᱟ ᱠᱚ᱾ ᱟᱪᱪᱷᱟ, ᱟᱪᱪᱷᱟ᱾ ᱱᱚᱣᱟ ᱠᱚ ᱛᱟᱵᱚ 60 ᱴᱟᱠᱟ᱾ ᱪᱟᱵᱟ ᱩᱛᱟᱹᱨ ᱠᱮᱫ ᱜᱮ ᱛᱟᱵᱚ᱾ ᱟᱨ ᱢᱮᱱᱟᱜᱼᱟ ᱪᱮ ᱵᱟᱝ? ᱟᱨ ᱟᱹᱣᱨᱤ ᱞᱤᱧ ᱩᱰᱩᱠᱟ ᱦᱟᱯᱮ, ᱢᱮᱱᱟᱜ ᱜᱮᱭᱟ᱾ ᱟᱪᱪᱷᱟ, ᱟᱪᱪᱷᱟ᱾ ᱢᱟ ᱨᱚᱲ ᱧᱚᱜ ᱵᱤᱱ᱾ ᱦᱳᱭ᱾ ᱟᱨ ᱚᱱᱟ ᱵᱮᱸᱜᱟᱲ ᱪᱮᱫ ᱞᱮᱠᱟ? ᱞᱟᱹᱭ ᱧᱚᱜ ᱵᱤᱱ᱾ ᱵᱮᱸᱜᱟᱲ 40 ᱴᱟᱠᱟ᱾ 40 ᱴᱟᱠᱟ ᱠᱤᱞᱳ ᱵᱮᱸᱜᱟᱲ ᱫᱚ᱾ ᱦᱟᱱᱟ ᱠᱚ ᱟᱪᱪᱷᱟ, 40 ᱴᱟᱠᱟ᱾ ᱟᱨ ᱦᱟᱱᱟ ᱱᱟᱣᱟ ᱵᱤᱞᱟᱹᱛᱤ ᱠᱚ ᱫᱩᱞ ᱵᱤᱱ ᱛᱚᱵᱮ, ᱟᱨ ᱱᱚᱣᱟ ᱢᱟ ᱪᱟᱵᱟᱭᱮᱱᱟ ᱛᱟᱵᱤᱱ᱾ ᱦᱳᱭ, ᱱᱟᱣᱟᱱᱟᱜ ᱫᱩᱞ ᱵᱤᱱ᱾ ᱵᱮᱜᱽ ᱨᱮᱠᱤᱱ ᱥᱟᱢᱵᱟᱣ ᱟᱠᱟᱫ ᱛᱟᱵᱚᱱᱟ, ᱴᱨᱮ ᱨᱮ ᱢᱮᱱᱟᱜᱼᱟ ᱵᱮᱥ ᱵᱮᱥᱟᱜ, ᱟᱨ ᱚᱱᱟ ᱛᱟᱺᱜᱤ ᱨᱮ ᱛᱟᱦᱮᱸ ᱠᱚᱜ ᱢᱟ᱾ କେତେ ପଡ଼ିଲା କେତେ? ଏଇ। ᱛᱤᱱᱟᱹᱜ ᱠᱟᱛᱮ ᱪᱚ? ᱱᱚᱛᱮ ᱫᱚ ᱵᱟᱦᱟ ᱠᱚ ᱯᱷᱨᱮᱥ ᱯᱷᱨᱮᱥᱟᱜ᱾ ᱵᱟᱦᱟ ᱪᱮᱫ ᱞᱮᱠᱟ? ᱟᱨ ᱱᱚᱛᱮ ᱵᱮᱸᱜᱟᱲ ᱠᱚ, ᱠᱟᱨᱮᱞᱟ ᱠᱚ, ᱢᱟᱞᱦᱟᱱ ᱠᱚ ᱢᱮᱱᱟᱜᱼᱟ, ᱵᱤᱞᱟᱹᱛᱤ ᱠᱚ, ᱱᱚᱛᱮ ᱨᱮ ᱢᱟᱹᱞᱤᱠ ᱢᱮᱱᱟᱭᱟ᱾ ᱱᱚᱣᱟ ᱫᱚ ᱛᱤᱱᱟᱹᱜ ᱠᱟᱛᱮ? ᱛᱮᱦᱮᱧ ᱫᱚ ᱯᱟᱹᱪᱷᱞᱟᱹ ᱥᱮᱫ ᱠᱷᱚᱱ ᱞᱮ ᱦᱟᱛᱟᱣᱮᱫᱼᱟ, ᱦᱮᱸ ᱥᱮ? ᱵᱷᱤᱲ ᱜᱮ ᱫᱚ ᱢᱟᱲᱟᱝ ᱥᱮᱫ ᱠᱷᱚᱱ᱾ ᱮᱭ, ᱵᱤᱞᱟᱹᱛᱤ ᱞᱟᱹᱭ ᱧᱚᱜ ᱢᱮ, ᱨᱮᱴ ᱪᱮᱫ ᱞᱮᱠᱟ ᱵᱤᱞᱟᱹᱛᱤ? ᱫᱟᱢ ᱜᱮᱭᱟ᱾ ᱟᱨ ᱚᱱᱟ ᱯᱚᱴᱚᱞ ᱠᱚ ᱞᱟᱹᱭ ᱧᱚᱜ ᱢᱮ, ᱯᱚᱴᱚᱞ ᱫᱟᱢ᱾ ᱟᱨ ᱢᱟᱞᱦᱟᱱ ᱫᱚ? ᱠᱟᱨᱩᱭᱞᱟ? ᱠᱟᱨᱩᱭᱞᱟ 80᱾ ᱵᱷᱩᱸᱰᱤ ᱠᱚ? ᱵᱷᱩᱸᱰᱤ 80᱾ ᱵᱮᱸᱜᱟᱲ? ᱵᱮᱸᱜᱟᱲ 60᱾ ᱟᱨ ᱦᱟᱱᱟ ᱵᱟᱦᱟ ᱠᱚᱯᱤ ᱫᱚ? 40, 50᱾ ᱦᱟᱱᱛᱮ ᱫᱚ ᱛᱤᱱᱟᱹᱜ ᱪᱚ ᱱᱟᱦᱟᱜ ᱦᱟᱱᱛᱮ ᱫᱚ? ᱦᱟᱱᱛᱮ ᱦᱚᱸ 50᱾ ᱵᱟᱦᱟ ᱠᱚᱯᱤ ᱫᱚ 50 ᱦᱟᱱᱛᱮ ᱫᱚ᱾ ᱦᱟᱱᱛᱮ ᱦᱚᱸ ᱵᱟᱦᱟ ᱠᱚᱯᱤ 50 ᱜᱮ᱾ ᱵᱟᱯᱮ ᱱᱚᱝᱠᱟ ᱛᱚ ᱯᱩᱨᱟᱹ ᱵᱷᱤᱲ ᱜᱮᱭᱟ ᱛᱟᱵᱚ ᱫᱚᱠᱟᱱ ᱯᱩᱨᱟᱹ᱾ ᱯᱩᱨᱟᱹ ᱢᱟᱨᱠᱮᱴ ᱯᱩᱨᱟᱹ ᱵᱷᱤᱲ ᱜᱮᱭᱟ ᱛᱮᱦᱮᱧ ᱫᱚ, ᱯᱩᱨᱟᱹ ᱨᱮᱯᱮᱡ ᱞᱮᱠᱟ ᱛᱟᱵᱚ ᱠᱚ ᱦᱟᱛᱟᱣᱮᱫᱼᱟ᱾ 40 ᱵᱟᱞᱟ ᱵᱟᱹᱱᱩᱜᱼᱟ, ᱚᱱᱟ ᱡᱚᱛᱚ 50, ᱱᱚᱣᱟ 40᱾ ᱠᱤ ᱦᱮᱞᱟ? ᱠᱤ ᱱᱮᱞᱮ? ᱪᱷᱟᱹᱛᱩᱣᱟ? ଝଟୁଆ ନେଉଛୁ, ଆଚ୍ଛା, ଆଚ୍ଛା। ଆଉ କି କର, ଭେଣ୍ଡି ନେବ ନା କି? ଏଇ? ଭାଇନା, ଭେଣ୍ଡି ନେବନି କି? ଭେଣ୍ଡି ନେବନି? ହେଁ? ଅଛି ଘରେ। ᱟᱹᱞᱩ ᱫᱚᱠᱟᱱ ᱠᱟᱱᱟ, ᱟᱹᱞᱩ, ᱯᱮᱸᱭᱟᱡᱽ ᱠᱚ, ᱨᱟᱹᱥᱩᱱ ᱠᱚ, ᱟᱹᱰᱤ ᱟᱭᱢᱟ ᱫᱚᱠᱟᱱ᱾ ᱱᱚᱛᱮ ᱦᱚᱸ ᱢᱮᱱᱟᱜᱼᱟ ᱟᱹᱰᱤ ᱜᱟᱱ ᱜᱮ᱾ ᱟᱨ ᱱᱚᱰᱮ ᱱᱟᱦᱟᱜ ᱫᱟᱫᱟ ᱢᱮᱱᱟᱭᱟ ᱛᱟᱵᱚ᱾ ᱟᱨ ᱪᱮᱫ ᱞᱮᱠᱟ ᱫᱟᱫᱟ, ᱠᱤᱨᱤᱧ ᱵᱟᱲᱟ ᱦᱩᱭ ᱠᱮᱜᱼᱟᱢ ᱪᱮ ᱵᱟᱝ? ᱠᱤᱨᱤᱧ ᱵᱟᱲᱟ ᱦᱟᱯᱮ ᱱᱤᱛ ᱫᱷᱟᱨᱟ ᱜᱮ ᱦᱩᱭᱩᱜ ᱠᱟᱱᱟ, ᱱᱤᱭᱟᱹ ᱵᱟᱨᱥᱤᱧ ᱟᱹᱰᱤ ᱦᱚᱲ ᱪᱟᱹᱞᱩ ᱟᱠᱟᱱᱟ᱾ ᱟᱪᱪᱷᱟ, ᱟᱪᱪᱷᱟ, ᱯᱩᱨᱟᱹ ᱫᱩᱭᱞᱟᱹ ᱯᱚᱭᱞᱟ ᱪᱟᱹᱞᱩ ᱟᱠᱟᱱᱟ ᱦᱩᱲᱩ ᱨᱮ, ᱦᱮᱸ? ᱟᱹᱰᱤ ᱡᱳᱨ ᱪᱟᱹᱞᱩ ᱟᱠᱟᱱᱟ᱾ ᱪᱟᱵᱟ ᱤᱫᱤᱜ ᱠᱟᱱᱟ ᱪᱮ ᱵᱟᱝ? ᱦᱚᱸ, ᱨᱟᱣᱟᱞᱟᱜ ᱠᱚᱫᱚ ᱵᱚᱱ ᱪᱟᱵᱟ ᱤᱫᱤᱭᱮᱫᱼᱟ᱾ ᱟᱪᱪᱷᱟ, ᱰᱤᱥᱮᱢᱵᱚᱨ ᱵᱚᱞ ᱮᱱᱮᱡ ᱛᱮᱫᱚ ᱪᱟᱵᱟ ᱦᱩᱭᱩᱜ ᱜᱮᱭᱟ ᱯᱟᱪᱮ, ᱦᱮᱸ? ᱦᱚᱸ, ᱡᱟᱦᱟᱸ ᱞᱮᱠᱟ ᱨᱮ ᱟᱹᱰᱤ, ᱚᱱᱟ ᱫᱚ ᱦᱟᱸᱜ ᱵᱚᱱ ᱪᱮᱥᱴᱟ ᱨᱮ ᱢᱮᱱᱟᱜ ᱵᱚᱱᱟ᱾ ᱟᱪᱪᱷᱟ, ᱟᱪᱪᱷᱟ᱾ ᱮᱠᱫᱚᱢ ᱯᱷᱤᱨᱤ ᱫᱷᱟᱨᱟ ᱠᱚᱜᱼᱟ ᱵᱚᱱ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱟᱨ ᱠᱤᱨᱤᱧ ᱵᱟᱲᱟ ᱱᱤᱛᱚᱜ ᱫᱚ ᱦᱩᱭ ᱟᱠᱟᱱ ᱜᱮᱭᱟ ᱛᱚ? ᱦᱳᱭ᱾ ᱪᱮᱫ ᱠᱚ ᱛᱮᱦᱮᱧ ᱢᱟ ᱦᱟᱯᱛᱟ ᱠᱟᱱᱟ, ᱡᱤᱞ ᱠᱚ ᱪᱮᱫ ᱠᱚ? ᱡᱤᱞ ᱫᱚ ᱦᱟᱸᱜ ᱢᱤᱫ ᱫᱷᱟᱣ ᱦᱟᱛᱟᱣᱟ, ᱜᱚᱴᱟ ᱟᱨ ᱚᱠᱚᱭ ᱛᱮᱦᱮᱧ ᱠᱟᱱᱟᱭ᱾ ᱟᱪᱪᱷᱟ, ᱟᱪᱪᱷᱟ᱾ ᱴᱷᱤᱠ ᱜᱮᱭᱟ ᱛᱚᱵᱮ, ᱦᱮᱸ ᱪᱮ? ᱦᱳᱭ᱾ ᱦᱳᱭ ᱢᱟ᱾ ᱪᱮᱫ ᱞᱮᱠᱟ ᱵᱷᱤᱲ ᱠᱟᱱᱟ ᱛᱟᱵᱚ ᱢᱟᱨᱠᱮᱴ ᱛᱮᱦᱮᱧ, ᱨᱟᱥᱛᱟ ᱠᱚ ᱯᱩᱨᱟᱹ ᱡᱟᱢ ᱜᱮᱭᱟ ᱛᱟᱵᱚᱱ, ᱧᱮᱞ ᱵᱟᱲᱟᱭ ᱯᱮ᱾